ᱡᱚᱦᱟᱨ ᱜᱮ ᱥᱟᱱᱟᱢ ᱠᱚ, ᱛᱮᱦᱮᱧᱟᱜ ᱟᱨ ᱢᱤᱫᱴᱤᱡ ᱟᱹᱠᱤᱞ ᱢᱟᱨᱥᱟᱞ ᱱᱟᱣᱟ ᱵᱷᱤᱰᱤᱭᱳ ᱨᱮ᱾ ᱛᱮᱦᱮᱧ ᱫᱚ ᱟᱵᱚ ᱵᱚᱱ ᱜᱟᱯᱟᱞ ᱢᱟᱨᱟᱣᱟ ᱡᱟᱦᱟᱸ ᱵᱚᱱ ᱮᱦᱚᱵ ᱟᱠᱟᱫ ᱥᱮᱴ 2 ᱨᱮᱱᱟᱜ ᱥᱟᱱᱛᱟᱲᱤ ᱠᱩᱠᱞᱤ ᱠᱚ, ᱚᱱᱟᱜᱮ ᱛᱮᱦᱮᱧ ᱫᱚ ᱥᱮᱴ 2 ᱨᱮᱱᱟᱜ ᱫᱚᱥᱟᱨ ᱵᱷᱤᱰᱤᱭᱳ ᱠᱟᱱ ᱛᱟᱵᱚᱱᱟ᱾ ᱛᱟᱦᱞᱮ ᱪᱚᱞᱚ, ᱢᱟᱲᱟᱝᱟᱜ ᱵᱷᱤᱰᱤᱭᱳ ᱨᱮ 20 ᱱᱚᱢᱵᱚᱨ ᱛᱚᱠ ᱠᱚ ᱠᱩᱠᱞᱤ ᱵᱚᱱ ᱧᱮᱞ ᱟᱠᱟᱫ ᱠᱚᱣᱟ᱾ ᱛᱮᱦᱮᱧ ᱫᱚ 21 ᱱᱟᱢᱵᱟᱨ ᱠᱩᱠᱞᱤ ᱠᱷᱚᱱ ᱵᱚᱱ ᱮᱦᱚᱵ ᱠᱚᱣᱟ᱾ ᱱᱚᱰᱮ 21 ᱱᱚᱢᱵᱚᱨ ᱠᱩᱠᱞᱤ ᱨᱮ ᱢᱮᱱ ᱮᱫᱟ, ᱥᱟᱹᱫᱷᱩ ᱨᱟᱢᱪᱟᱸᱫᱽ ᱢᱩᱨᱢᱩᱣᱟᱜ ᱢᱚᱡᱽ ᱛᱟᱸᱫᱷᱮᱨ ᱟᱸᱠ ᱞᱤᱯᱤ ᱫᱚ ᱚᱠᱟ ᱥᱮᱨᱢᱟ ᱨᱮ ᱩᱪᱷᱟᱹᱱ ᱞᱮᱱᱟ? ᱢᱚᱡᱽ ᱛᱟᱸᱫᱷᱮᱨ ᱟᱸᱠ ᱫᱚ ᱚᱠᱟ ᱥᱮᱨᱢᱟ ᱨᱮ ᱩᱪᱷᱟᱹᱱ ᱞᱮᱱᱟ? ᱢᱚᱡᱽ ᱛᱟᱸᱫᱷᱮᱨ ᱟᱸᱠ ᱫᱚ ᱚᱠᱚᱭ ᱚᱞ ᱟᱠᱟᱫᱟ? ᱥᱟᱹᱫᱷᱩ ᱨᱟᱢᱪᱟᱸᱫᱽ ᱢᱩᱨᱢᱩ ᱜᱚᱢᱠᱮ ᱚᱞ ᱟᱠᱟᱫᱟ᱾ ᱩᱪᱷᱟᱹᱱ ᱞᱮᱱᱟ ᱛᱤᱱᱟᱹᱜ ᱥᱟᱞ ᱨᱮ? ᱚᱯᱥᱮᱱ ᱨᱮ ᱢᱮᱱᱟᱜ ᱠᱚᱣᱟ 1922, 1923, 1925, 1920 ᱥᱟᱞ ᱨᱮ᱾ ᱱᱤᱭᱟᱹ ᱨᱮᱱᱟᱜ ᱟᱥᱚᱞ ᱛᱮᱞᱟ ᱫᱚ ᱦᱩᱭᱩᱜ ᱠᱟᱱᱟ ᱚᱯᱥᱮᱱ ᱚᱛ ᱨᱮᱱᱟᱜ 1923 ᱥᱟᱞ ᱨᱮ, ᱢᱮᱱᱫᱚ 1923 ᱥᱟᱞ ᱨᱮ᱾ ᱤᱱᱟᱹ ᱯᱚᱨᱮ ᱠᱩᱠᱞᱤ 22, ᱠᱷᱤᱡᱞᱟᱹᱣ ᱱᱟᱴᱚᱠ ᱫᱚ ᱚᱠᱚᱭᱟᱜ ᱚᱞ ᱠᱟᱱᱟ? ᱚᱯᱥᱮᱱ ᱨᱮ ᱢᱮᱱᱟᱜ ᱠᱚᱣᱟ ᱨᱚᱵᱤᱞᱟᱞ ᱴᱩᱰᱩ, ᱵᱟᱫᱚᱞ ᱦᱮᱢᱵᱨᱚᱢ, ᱥᱟᱹᱫᱷᱩ ᱨᱟᱢᱪᱟᱸᱫᱽ ᱢᱩᱨᱢᱩ ᱟᱨ ᱡᱚᱫᱩᱱᱟᱛᱷ ᱢᱩᱨᱢᱩ᱾ ᱚᱯᱥᱮᱱ ᱚᱜ ᱨᱮᱱᱟᱜ ᱫᱚ ᱠᱟᱱᱟ ᱥᱟᱨᱚᱫᱟ ᱯᱨᱚᱥᱟᱫᱽ ᱠᱤᱥᱠᱩ᱾ ᱛᱟᱦᱞᱮ ᱨᱚᱵᱤᱞᱟᱞ ᱴᱩᱰᱩ, ᱵᱟᱫᱚᱞ ᱦᱮᱢᱵᱨᱚᱢ, ᱥᱟᱨᱚᱫᱟ ᱯᱨᱚᱥᱟᱫᱽ ᱠᱤᱥᱠᱩ ᱟᱨ ᱡᱚᱫᱩᱱᱟᱛᱷ ᱢᱩᱨᱢᱩ, ᱱᱩᱠᱩ ᱢᱩᱫᱽᱨᱮ ᱚᱠᱚᱭ ᱠᱚ ᱚᱞ ᱟᱠᱟᱫᱟ ᱠᱷᱤᱡᱞᱟᱹᱣ ᱱᱟᱴᱚᱠ ᱫᱚ? ᱚᱯᱥᱮᱱ ᱚᱜ ᱨᱮᱱᱟᱜ ᱦᱩᱭᱩᱜᱼᱟ ᱟᱥᱚᱞ ᱛᱮᱞᱟ ᱫᱚ ᱥᱟᱨᱚᱫᱟ ᱯᱨᱚᱥᱟᱫᱽ ᱠᱤᱥᱠᱩ ᱜᱚᱢᱠᱮ ᱚᱞ ᱟᱠᱟᱫᱟᱭ ᱠᱷᱤᱡᱞᱟᱹᱣ ᱱᱟᱴᱚᱠ᱾ ᱤᱱᱟᱹ ᱯᱚᱨᱮ ᱠᱩᱠᱞᱤ 23 ᱱᱚᱢᱵᱚᱨ, ᱫᱚ ᱠᱚᱵᱤ ᱥᱟᱨᱚᱫᱟ ᱯᱨᱚᱥᱟᱫᱽ ᱠᱤᱥᱠᱩ ᱵᱚᱲᱚ ᱵᱟᱯᱮᱨ ᱢᱟᱱᱩᱥ ᱥᱨᱚᱫᱷᱟ ᱠᱚᱨᱤ ᱛᱟᱠᱮ, ᱱᱚᱣᱟ ᱫᱚ ᱚᱠᱚᱭᱮ ᱢᱮᱱ ᱟᱠᱟᱫᱟ? ᱚᱯᱥᱮᱱ ᱨᱮ ᱢᱮᱱᱟᱜ ᱟᱠᱟᱫ ᱠᱚᱣᱟ ᱡᱚᱭᱟ ᱢᱤᱛᱨᱚ, ᱥᱩᱱᱤᱞ ᱜᱚᱝᱜᱳᱯᱟᱫᱽᱫᱷᱟᱭ, ᱢᱚᱦᱟᱥᱛᱟ ᱫᱮᱵᱤ ᱟᱨ ᱚᱠᱚᱭ ᱦᱚᱸ ᱵᱟᱝ᱾ ᱱᱤᱭᱟᱹ ᱨᱮᱱᱟᱜ ᱟᱥᱚᱞ ᱛᱮᱞᱟ ᱫᱚ ᱦᱩᱭᱩᱜ ᱠᱟᱱᱟ ᱚᱯᱥᱮᱱ ᱚᱝ ᱨᱮᱱᱟᱜ ᱢᱚᱦᱟᱥᱛᱟ ᱫᱮᱵᱤ᱾ ᱤᱱᱟᱹ ᱯᱚᱨᱮ ᱠᱩᱠᱞᱤ 24 ᱢᱮᱱᱫᱟᱭ, ᱥᱟᱞᱠᱷᱟᱱ ᱢᱩᱨᱢᱩ ᱟᱜ ᱟᱹᱭᱩᱨ ᱛᱮ ᱥᱟᱱᱛᱟᱲᱤ ᱵᱷᱟᱥᱟ ᱢᱚᱨᱪᱟ ᱫᱚ ᱚᱠᱟ ᱥᱟᱞ ᱨᱮ ᱛᱮᱭᱟᱨ ᱞᱮᱱᱟ? ᱛᱟᱦᱞᱮ ᱥᱟᱱᱛᱟᱲᱤ ᱵᱷᱟᱥᱟ ᱢᱚᱨᱪᱟ ᱫᱚ ᱚᱠᱟ ᱥᱟᱞ ᱨᱮ ᱛᱮᱭᱟᱨ ᱞᱮᱱᱟ? ᱚᱯᱥᱮᱱ ᱨᱮ ᱢᱮᱱᱟᱜ ᱟᱠᱟᱫ ᱠᱚᱣᱟ 1992, 1994, 1998 ᱟᱨ 2000 ᱥᱟᱞ ᱨᱮ᱾ ᱱᱤᱭᱟᱹ ᱚᱯᱥᱮᱱ ᱠᱚ ᱢᱩᱫᱽ ᱨᱮᱫᱚ ᱟᱥᱚᱞ ᱛᱮᱞᱟ ᱫᱚ ᱦᱩᱭᱩᱜ ᱠᱟᱱᱟ ᱚᱯᱥᱮᱱ ᱚᱠ ᱨᱮᱱᱟᱜ 1992 ᱥᱟᱞ ᱨᱮ, ᱢᱮᱱᱫᱚ 1992 ᱥᱟᱞ ᱨᱮ᱾ ᱥᱟᱞᱠᱷᱟᱱ ᱢᱩᱨᱢᱩᱣᱟᱜ ᱟᱹᱭᱩᱨ ᱛᱮ ᱥᱟᱱᱛᱟᱲᱤ ᱵᱷᱟᱥᱟ ᱢᱚᱨᱪᱟ ᱫᱚ 1992 ᱥᱟᱞ ᱨᱮ ᱛᱮᱭᱟᱨ ᱞᱮᱱᱟ᱾ ᱤᱱᱟᱹ ᱯᱚᱨᱮ ᱠᱩᱠᱞᱤ 25, ᱵᱤᱫᱩ ᱪᱟᱸᱫᱟᱱ ᱜᱟᱭᱟᱱ ᱫᱚ ᱚᱠᱟ ᱦᱚᱨᱚᱯ ᱛᱮ ᱯᱳᱭᱞᱳ ᱪᱷᱟᱯᱟ ᱞᱮᱱᱟ? ᱵᱤᱫᱩ ᱪᱟᱸᱫᱟᱱ ᱜᱟᱭᱟᱱ ᱫᱚ ᱚᱠᱟ ᱦᱚᱨᱚᱯ ᱛᱮ ᱯᱳᱭᱞᱳ ᱪᱷᱟᱯᱟ ᱞᱮᱱᱟ? ᱵᱟᱝᱞᱟ, ᱥᱟᱱᱛᱟᱲᱤ, ᱩᱲᱤᱭᱟ ᱟᱨ ᱦᱤᱱᱫᱤ᱾ ᱱᱤᱭᱟᱹ ᱚᱯᱥᱮᱱ ᱠᱚ ᱢᱩᱫᱽ ᱨᱮ ᱟᱥᱚᱞ ᱛᱮᱞᱟ ᱫᱚ ᱦᱩᱭᱩᱜ ᱠᱟᱱᱟ ᱚᱯᱥᱮᱱ ᱚᱜ ᱨᱤᱱᱤᱡ ᱩᱲᱤᱭᱟ ᱪᱤᱠᱤ ᱛᱮ᱾ ᱤᱱᱟᱹ ᱯᱚᱨᱮ ᱠᱩᱠᱞᱤ 26, ᱫᱟ ᱥᱚᱝᱵᱤᱫᱷᱟᱱ ᱨᱮᱭᱟᱜ ᱛᱤᱱᱟᱹᱜ ᱛᱚᱢᱚ ᱥᱚᱝᱥᱳᱫᱷᱚᱱᱤ ᱛᱟᱞᱟᱛᱮ ᱥᱟᱱᱛᱟᱲᱤ ᱯᱟᱹᱨᱥᱤ ᱥᱮᱞᱮᱫ ᱟᱠᱟᱱᱟ? ᱥᱚᱝᱵᱤᱫᱷᱟᱱ ᱨᱮᱱᱟᱜ ᱛᱤᱱᱟᱹᱜ ᱛᱚᱢᱚ ᱥᱚᱝᱥᱳᱫᱷᱚᱱ ᱛᱟᱞᱟᱛᱮ ᱟᱵᱚᱣᱟᱜ ᱥᱟᱱᱛᱟᱲᱤ ᱯᱟᱹᱨᱥᱤ ᱥᱮᱞᱮᱫ ᱟᱠᱟᱱᱟ? ᱱᱚᱰᱮ ᱢᱮᱱᱟᱜ ᱟᱠᱟᱫᱮᱭᱟ 98 ᱛᱚᱢᱚ, 100 ᱛᱚᱢᱚ, 101 ᱛᱚᱢᱚ ᱟᱨ 104 ᱛᱚᱢᱚ᱾ ᱱᱤᱭᱟᱹ ᱚᱯᱥᱮᱱ ᱠᱚ ᱢᱩᱫᱽᱨᱮ ᱟᱥᱚᱞ ᱛᱮᱞᱟ ᱫᱚ ᱦᱩᱭᱩᱜ ᱠᱟᱱᱟ ᱚᱯᱥᱮᱱ ᱚᱛ ᱨᱮᱱᱟᱜ 100 ᱛᱚᱢᱚ, ᱢᱮᱱᱫᱚ 100 ᱛᱚᱢᱚ ᱥᱚᱝᱵᱤᱫᱷᱟᱱ ᱨᱮᱭᱟᱜ ᱥᱚᱝᱥᱳᱫᱷᱚᱱ ᱛᱟᱞᱟᱛᱮ ᱥᱟᱱᱛᱟᱲᱤ ᱯᱟᱹᱨᱥᱤ ᱫᱚ ᱥᱮᱞᱮᱫ ᱟᱠᱟᱱ ᱛᱟᱵᱚᱱᱟ᱾ ᱤᱱᱟᱹ ᱯᱚᱨᱮ ᱠᱩᱠᱞᱤ 27 ᱱᱚᱢᱵᱚᱨ, ᱪᱟᱸᱫᱚ ᱞᱤᱠᱷᱚᱱ, ᱪᱟᱸᱫᱚ ᱞᱤᱠᱷᱚᱱ ᱥᱤᱱᱮᱢᱟ ᱨᱮᱱ ᱱᱟᱭᱚᱠ ᱫᱚ ᱚᱠᱚᱭ ᱠᱟᱱᱟᱭ? ᱚᱯᱥᱮᱱ ᱨᱮ ᱢᱮᱱᱟᱜ ᱠᱚᱣᱟ ᱜᱳᱯᱟᱞ ᱥᱚᱨᱮᱱ, ᱯᱨᱮᱢ ᱢᱟᱱᱰᱤ, ᱛᱟᱨᱯᱚᱨᱮ ᱫᱚᱥᱨᱚᱛᱷ ᱦᱟᱸᱥᱫᱟ ᱟᱨ ᱥᱚᱱᱚᱛ ᱥᱟᱱ ᱥᱟᱦᱩ, ᱥᱚᱱᱚᱛ ᱥᱟᱱ ᱢᱩᱨᱢᱩ᱾ ᱱᱤᱭᱟᱹ ᱚᱯᱥᱮᱱ ᱠᱚ ᱢᱩᱫᱽᱨᱮ ᱚᱠᱟᱴᱟᱝ ᱠᱟᱱᱟ? ᱟᱥᱚᱞ ᱛᱮᱞᱟ ᱫᱚ ᱦᱩᱭᱩᱜ ᱠᱟᱱᱟ ᱚᱯᱥᱮᱱ ᱚᱛ ᱨᱮᱱᱟᱜ ᱯᱨᱮᱢ ᱢᱟᱱᱰᱤ ᱜᱚᱢᱠᱮ᱾ ᱪᱟᱸᱫᱚ ᱞᱤᱠᱷᱚᱱ ᱥᱤᱱᱮᱢᱟ ᱨᱤᱱ ᱱᱟᱭᱚᱠ ᱫᱚᱭ ᱦᱩᱭᱩᱜ ᱠᱟᱱᱟ ᱯᱨᱮᱢ ᱢᱟᱱᱰᱤ᱾ ᱤᱱᱟᱹ ᱯᱚᱨᱮ ᱠᱩᱠᱞᱤ ᱱᱚᱰᱮ ᱢᱮᱱᱫᱟᱭ, 28 ᱱᱚᱢᱵᱚᱨ ᱨᱮ ᱢᱮᱱᱫᱟᱭ, ᱯᱚᱥᱪᱤᱢ ᱵᱚᱝᱜᱚ ᱢᱚᱫᱽᱫᱷᱚ ᱥᱤᱠᱠᱷᱟ ᱯᱚᱨᱥᱚᱫ ᱚᱠᱟ ᱥᱟᱞ ᱨᱮ ᱥᱟᱱᱛᱟᱲᱤ ᱫᱚ ᱵᱷᱟᱨᱚᱛ ᱯᱨᱚᱛᱷᱚᱢ ᱵᱷᱟᱥᱟ ᱦᱤᱥᱟᱹᱵ ᱛᱮᱭ ᱦᱮᱸ ᱥᱟᱹᱨᱤ ᱟᱠᱟᱫᱟ? ᱯᱚᱥᱪᱤᱢ ᱵᱚᱝᱜᱚ ᱢᱚᱫᱽᱫᱷᱚ ᱥᱤᱠᱠᱷᱟ ᱯᱚᱨᱥᱚᱫ ᱫᱚ ᱚᱠᱟ ᱥᱟᱞ ᱨᱮ ᱥᱟᱱᱛᱟᱲᱤ ᱫᱚ ᱯᱨᱚᱛᱷᱚᱢ ᱵᱷᱟᱥᱟ ᱦᱤᱥᱟᱹᱵ ᱛᱮ ᱦᱮᱸ ᱥᱟᱹᱨᱤ ᱟᱠᱟᱫᱟ? ᱢᱮᱱᱟᱜ ᱟᱠᱟᱫ ᱠᱚᱣᱟ 2002 ᱥᱟᱞ ᱨᱮ, 2003 ᱥᱟᱞ, 2004 ᱥᱟᱞ ᱟᱨ 2005 ᱥᱟᱞ᱾ ᱱᱤᱭᱟᱹ ᱚᱯᱥᱮᱱ ᱠᱚ ᱢᱩᱫᱽᱨᱮ ᱚᱠᱟᱴᱟᱝ ᱠᱟᱱᱟ ᱟᱥᱚᱞ ᱛᱮᱞᱟ? ᱟᱥᱚᱞ ᱛᱮᱞᱟ ᱫᱚ ᱦᱩᱭᱩᱜᱼᱟ ᱚᱯᱥᱮᱱ ᱚ ᱨᱮᱱᱟᱜ 2002 ᱥᱟᱞ ᱨᱮ᱾ 29 ᱱᱚᱢᱵᱚᱨ ᱠᱩᱠᱞᱤ ᱢᱮᱱᱫᱟ, ᱯᱳᱭᱞᱳ ᱥᱟᱱᱛᱟᱲ ᱢᱩᱠᱠᱷᱚᱢᱚᱱᱛᱨᱤ ᱫᱚ ᱚᱠᱚᱭ ᱠᱟᱱᱟᱭ? ᱯᱳᱭᱞᱳ ᱥᱟᱱᱛᱟᱲ ᱢᱩᱠᱠᱷᱚᱢᱚᱱᱛᱨᱤ ᱫᱚ ᱚᱠᱚᱭ ᱠᱟᱱᱟᱭ? ᱱᱚᱰᱮ ᱢᱮᱱᱟᱜ ᱟᱠᱟᱫᱮᱭᱟ ᱥᱤᱵᱩ ᱥᱚᱨᱮᱱ, ᱵᱟᱵᱩᱞᱟᱞ ᱢᱟᱨᱟᱱᱰᱤ, ᱦᱮᱢᱚᱱᱛᱚ ᱥᱚᱨᱮᱱ ᱟᱨ ᱫᱨᱚᱯᱚᱫᱤ ᱢᱩᱨᱢᱩ᱾ ᱱᱚᱰᱮ ᱢᱩᱠᱠᱷᱚᱢᱚᱱᱛᱨᱤ ᱞᱟᱹᱭ ᱦᱚᱪᱚ ᱠᱟᱫᱟ, ᱯᱳᱭᱞᱳ ᱥᱟᱱᱛᱟᱲ ᱢᱩᱠᱠᱷᱚᱢᱚᱱᱛᱨᱤ ᱫᱚ ᱚᱠᱚᱭ? ᱱᱚᱣᱟ ᱚᱯᱥᱮᱱ ᱠᱚ ᱢᱩᱫᱽᱨᱮ ᱟᱥᱚᱞ ᱛᱮᱞᱟ ᱫᱚ ᱚᱯᱥᱮᱱ ᱚᱛ ᱨᱮᱱᱟᱜ ᱵᱟᱵᱩᱞᱟᱞ ᱢᱟᱨᱟᱱᱰᱤ᱾ ᱵᱟᱵᱩᱞᱟᱞ ᱢᱟᱨᱟᱱᱰᱤ ᱫᱚ 2000 ᱥᱟᱞ ᱨᱮ ᱢᱩᱠᱠᱷᱚᱢᱚᱱᱛᱨᱤ ᱦᱤᱥᱟᱹᱵ ᱛᱮ ᱡᱷᱟᱲᱠᱷᱚᱸᱰ ᱯᱚᱱᱚᱛ ᱨᱮ ᱵᱟᱦᱟᱞ ᱞᱮᱱᱟ᱾ ᱯᱳᱭᱞᱳ ᱡᱷᱟᱲᱠᱷᱚᱸᱰ ᱯᱚᱱᱚᱛ ᱵᱮᱱᱟᱣ ᱮᱱᱟ ᱯᱳᱭᱞᱳ ᱥᱟᱞ ᱨᱮᱜᱮ ᱵᱟᱵᱩᱞᱟᱞ ᱢᱟᱨᱟᱱᱰᱤ ᱢᱩᱠᱠᱷᱚᱢᱚᱱᱛᱨᱤ ᱦᱤᱥᱟᱹᱵ ᱛᱮ ᱵᱟᱦᱟᱞ ᱞᱮᱱᱟ᱾ 30 ᱱᱚᱢᱵᱚᱨ ᱠᱩᱠᱞᱤ ᱢᱮᱱᱫᱟᱭ, ᱪᱟᱨᱩ ᱪᱚᱱᱫᱨᱚ ᱥᱤᱝ ᱥᱤᱫᱩᱯ ᱥᱚᱨᱮᱱ ᱫᱚ ᱚᱠᱟ ᱞᱟᱲᱟᱣᱱᱟ ᱥᱟᱞᱟᱜ ᱡᱚᱯᱲᱟᱣ ᱮ ᱛᱟᱦᱮᱸ ᱠᱟᱱᱟ? ᱪᱟᱨᱩ ᱪᱚᱱᱫᱨᱚ ᱥᱤᱝ ᱥᱤᱫᱩᱯ ᱥᱚᱨᱮᱱ ᱫᱚ ᱚᱠᱟ ᱞᱟᱲᱟᱣᱱᱟ ᱥᱟᱞᱟᱜ ᱮ ᱡᱚᱯᱲᱟᱣ ᱮ ᱛᱟᱦᱮᱸ ᱠᱟᱱᱟ? ᱚᱯᱥᱮᱱ ᱨᱮ ᱢᱮᱱᱟᱜ ᱠᱟᱜ ᱠᱚᱣᱟ ᱟᱭᱤᱱ ᱚᱢᱟᱱᱱᱚ, ᱵᱷᱟᱨᱚᱛ ᱪᱷᱟᱲᱚ, ᱵᱤᱱ ᱥᱚᱯᱚᱦᱚᱫ ᱟᱨ ᱛᱮᱵᱷᱟᱜᱟ᱾ ᱱᱤᱭᱟᱹ ᱚᱯᱥᱮᱱ ᱠᱚ ᱢᱩᱫᱽᱨᱮ ᱟᱥᱚᱞ ᱛᱮᱞᱟ ᱫᱚ ᱚᱯᱥᱮᱱ ᱚᱝ ᱨᱮᱱᱟᱜ ᱛᱮᱵᱷᱟᱜᱟ ᱟᱱᱫᱳᱞᱚᱱ, ᱛᱮᱵᱷᱟᱜᱟ ᱞᱟᱲᱟᱣ ᱚᱱᱟ ᱥᱟᱞᱟᱜ ᱡᱚᱯᱲᱟᱣ ᱮ ᱛᱟᱦᱮᱸ ᱠᱟᱱᱟ᱾ 31 ᱱᱚᱢᱵᱚᱨ ᱠᱩᱠᱞᱤ, ᱥᱟᱱᱛᱟᱲ ᱟᱛᱳ ᱨᱮ ᱡᱟᱦᱟᱸᱭᱮ ᱵᱚᱸᱜᱟ ᱵᱩᱨᱩᱭᱟ, ᱩᱱᱤ ᱫᱚᱭ ᱦᱩᱭᱩᱜ ᱠᱟᱱᱟ᱾ ᱥᱟᱱᱛᱟᱲ ᱟᱛᱳ ᱨᱮᱫᱚ ᱚᱠᱚᱭᱮ ᱵᱚᱸᱜᱟ ᱵᱩᱨᱩᱭᱟ? ᱚᱯᱥᱮᱱ ᱨᱮ ᱢᱮᱱᱟᱜ ᱠᱚᱣᱟ ᱢᱟᱹᱡᱷᱤ, ᱜᱚᱰᱮᱛ, ᱱᱟᱭᱠᱮ, ᱯᱟᱨᱟᱱᱤᱠ᱾ ᱱᱤᱭᱟᱹ ᱚᱯᱥᱮᱱ ᱠᱚ ᱢᱩᱫᱽᱨᱮ ᱟᱥᱚᱞ ᱛᱮᱞᱟ ᱫᱚ ᱦᱩᱭᱩᱜᱼᱟ ᱚᱯᱥᱮᱱ ᱚᱜ ᱨᱮᱱᱟᱜ ᱱᱟᱭᱠᱮ᱾ ᱥᱟᱱᱛᱟᱲ ᱟᱛᱳ ᱨᱮ ᱡᱟᱦᱟᱸᱭᱮ ᱵᱚᱸᱜᱟ ᱵᱩᱨᱩᱭᱟ, ᱩᱱᱤ ᱫᱚᱭ ᱦᱩᱭᱩᱜ ᱠᱟᱱᱟ ᱱᱟᱭᱠᱮ᱾ ᱤᱱᱟᱹ ᱯᱚᱨᱮ ᱠᱩᱠᱞᱤ 32, ᱥᱤᱫᱩ ᱠᱟᱹᱱᱦᱩ ᱛᱟᱹᱠᱤᱱ ᱥᱟᱵ ᱦᱚᱪᱚ ᱞᱟᱹᱜᱤᱫ ᱤᱝᱨᱮᱡᱽ ᱥᱟᱥᱚᱱᱤᱭᱟᱹ ᱛᱤᱱᱟᱹᱜ ᱠᱟᱹᱣᱰᱤ ᱮᱢ ᱨᱮᱭᱟᱜ ᱠᱚ ᱰᱷᱟᱹᱨᱣᱟᱹᱜ ᱞᱮᱫᱟ? ᱚᱯᱥᱮᱱ ᱨᱮ ᱢᱮᱱᱟᱜᱼᱟ 1000, 5000, 10,000 ᱟᱨ 7000᱾ ᱢᱮᱱᱫᱚ 1000 ᱢᱮᱱᱟᱜ ᱟᱠᱟᱫᱟ, 5000, ᱢᱮᱱᱫᱚ 5000, 10,000 ᱟᱨ 7000᱾ ᱛᱤᱱᱟᱹᱜ ᱴᱟᱠᱟ ᱠᱚ ᱮᱢᱚᱜ ᱠᱟᱱ ᱛᱟᱦᱮᱱᱟ ᱤᱝᱨᱮᱡᱽ ᱥᱤᱫᱩ ᱠᱟᱹᱱᱦᱩ ᱛᱟᱹᱠᱤᱱ ᱥᱟᱵ ᱦᱚᱪᱚ ᱞᱟᱹᱜᱤᱫ? ᱩᱱᱠᱩ ᱠᱚ ᱮᱢᱚᱜ ᱠᱟᱱ ᱛᱟᱦᱮᱱᱟ 10,000 ᱴᱟᱠᱟ᱾ ᱚᱯᱥᱮᱱ ᱚᱜ ᱨᱮᱱᱟᱜ ᱠᱟᱱᱟ ᱟᱥᱚᱞ ᱛᱮᱞᱟ, 10,000᱾ ᱤᱱᱟᱹ ᱯᱚᱨᱮ ᱠᱩᱠᱞᱤ 33, ᱢᱮᱱᱫᱟᱭ, ᱥᱚᱦᱨᱟᱭ ᱨᱮᱫᱚ ᱠᱚ ᱵᱚᱸᱜᱟᱱᱟ ᱥᱮ ᱵᱚᱸᱜᱟᱭᱟ᱾ ᱥᱚᱦᱨᱟᱭ ᱨᱮᱫᱚ ᱠᱚ ᱵᱚᱸᱜᱟᱭᱟ ᱚᱠᱟᱨᱮ? ᱡᱟᱦᱮᱨ ᱨᱮ, ᱜᱚᱴ ᱨᱮ, ᱠᱩᱞᱦᱤ ᱢᱩᱪᱟᱹᱫ ᱨᱮ, ᱥᱮ ᱠᱩᱞᱦᱤ ᱨᱮ ᱟᱨ ᱯᱩᱠᱷᱨᱤ ᱯᱟᱲ ᱨᱮ᱾ ᱥᱚᱦᱨᱟᱭ ᱨᱮᱫᱚ ᱜᱚᱴ ᱴᱟᱺᱰᱤ ᱨᱮᱵᱚᱱ ᱵᱚᱸᱜᱟᱭᱟ᱾ ᱚᱯᱥᱮᱱ ᱚᱛ ᱨᱮᱱᱟᱜ ᱠᱟᱱᱟ ᱟᱥᱚᱞ ᱛᱮᱞᱟ, ᱜᱚᱴ ᱴᱟᱺᱰᱤ᱾ ᱤᱱᱟᱹ ᱯᱚᱨᱮ ᱠᱩᱠᱞᱤ 34, ᱱᱚᱰᱮ ᱢᱮᱱᱫᱟ, ᱚᱠᱚᱭ ᱢᱩᱜᱷᱚᱞ ᱨᱟᱡᱟᱜ ᱟᱢᱚᱞ ᱨᱮ ᱡᱚᱝᱜᱚᱞ ᱢᱚᱦᱚᱞ ᱧᱩᱛᱩᱢ ᱪᱷᱟᱹᱴᱭᱟᱹᱨ ᱟᱠᱟᱱᱟ? ᱚᱠᱚᱭ ᱢᱩᱜᱷᱚᱞ ᱨᱟᱡᱟᱜ ᱟᱢᱚᱞ ᱨᱮ ᱡᱚᱝᱜᱚᱞ ᱢᱚᱦᱚᱞ ᱧᱩᱛᱩᱢ ᱪᱷᱟᱹᱴᱭᱟᱹᱨ ᱟᱠᱟᱱᱟ? ᱚᱯᱥᱮᱱ ᱨᱮ ᱢᱮᱱᱟᱜ ᱠᱚᱣᱟ ᱵᱟᱵᱚᱨ, ᱟᱠᱵᱚᱨ, ᱳᱨᱚᱝᱜᱚᱡᱮᱵᱽ ᱟᱨ ᱥᱟᱦᱡᱟᱦᱟᱱ ᱥᱮ ᱥᱟᱦᱡᱟᱦᱟᱱ᱾ ᱱᱤᱭᱟᱹ ᱚᱯᱥᱮᱱ ᱠᱚ ᱢᱩᱫᱽᱨᱮ ᱚᱯᱥᱮᱱ ᱚᱛ ᱨᱮᱱᱟᱜ ᱠᱟᱱᱟ ᱟᱥᱚᱞ ᱛᱮᱞᱟ, ᱟᱠᱵᱚᱨ᱾ ᱟᱠᱵᱚᱨ ᱨᱟᱡᱟ ᱟᱢᱚᱞ ᱨᱮ ᱡᱚᱝᱜᱚᱞ ᱢᱚᱦᱚᱞ ᱧᱩᱛᱩᱢ ᱫᱚ ᱪᱷᱟᱹᱴᱭᱟᱹᱨ ᱟᱠᱟᱱᱟ᱾ ᱤᱱᱟᱹ ᱯᱚᱨᱮ ᱠᱩᱠᱞᱤ 35, ᱠᱷᱮᱨᱣᱟᱞ ᱨᱮᱱ ᱢᱟᱫᱟᱹᱲᱤᱭᱟᱹ ᱟᱨ ᱱᱟᱪᱚᱱᱤᱭᱟᱹ ᱫᱚ ᱚᱠᱚᱭ? ᱚᱯᱥᱮᱱ ᱚ ᱨᱮ ᱢᱮᱱᱟᱜ ᱟᱠᱟᱫᱮᱭᱟ ᱴᱩᱰᱩ ᱠᱚᱲᱟ ᱟᱨ ᱥᱚᱨᱮᱱ ᱠᱩᱲᱤ᱾ ᱤᱱᱟᱹ ᱯᱚᱨᱮ ᱴᱩᱰᱩ ᱠᱚᱲᱟ, ᱢᱩᱨᱢᱩ ᱠᱩᱲᱤ, ᱵᱮᱥᱨᱟ ᱠᱩᱲᱤ, ᱢᱟᱱᱰᱤ ᱠᱚᱲᱟ ᱟᱨ ᱴᱩᱰᱩ ᱠᱚᱲᱟ, ᱵᱮᱥᱨᱟ ᱠᱩᱲᱤ᱾ ᱱᱤᱭᱟᱹ ᱚᱯᱥᱮᱱ ᱠᱚ ᱢᱩᱫᱽᱨᱮ ᱟᱥᱚᱞ ᱛᱮᱞᱟ ᱫᱚ ᱦᱩᱭᱩᱜ ᱠᱟᱱᱟ ᱚᱯᱥᱮᱱ ᱚ ᱨᱮᱱᱟᱜ ᱵᱮᱥᱨᱟ ᱠᱩᱲᱤ ᱟᱨ ᱱᱤᱭᱟᱹ ᱨᱮᱱᱟᱜ ᱛᱮᱞᱟ ᱫᱚ ᱦᱩᱭᱩᱜ ᱠᱟᱱᱟ ᱚᱯᱥᱮᱱ ᱚᱝ ᱨᱮᱱᱟᱜ᱾ ᱚᱯᱥᱮᱱ ᱚᱝ ᱨᱮᱱᱟᱜ ᱫᱚ ᱵᱷᱩᱞ ᱜᱮᱭᱟ᱾ ᱱᱤᱭᱟᱹ ᱨᱮᱱᱟᱜ ᱛᱮᱞᱟ ᱫᱚ ᱚᱯᱥᱮᱱ ᱚᱝ ᱨᱮᱱᱟᱜ ᱴᱩᱰᱩ ᱠᱚᱲᱟ ᱟᱨ ᱵᱮᱥᱨᱟ ᱠᱩᱲᱤ᱾ ᱠᱷᱮᱨᱣᱟᱞ ᱨᱮᱱ ᱢᱟᱫᱟᱹᱲᱤᱭᱟᱹ ᱟᱨ ᱱᱟᱪᱚᱱᱤᱭᱟᱹ ᱫᱚᱠᱤᱱ ᱦᱩᱭᱩᱜ ᱠᱟᱱᱟ, ᱚᱯᱥᱮᱱ ᱚᱝ ᱨᱮᱱᱟᱜ ᱠᱟᱱᱟ ᱟᱥᱚᱞ ᱛᱮᱞᱟ᱾ ᱤᱱᱟᱹ ᱯᱚᱨᱮ ᱠᱩᱠᱞᱤ 36 ᱱᱚᱢᱵᱚᱨ᱾ 36 ᱟᱱᱟᱜ ᱨᱮ ᱢᱮᱱᱫᱟ, ᱟᱹᱫᱤᱱᱟ ᱢᱚᱥᱡᱤᱫ ᱠᱷᱚᱱ ᱚᱠᱚᱭ ᱥᱟᱱᱛᱟᱲ ᱵᱤᱨ ᱵᱟᱱᱴᱟᱭ ᱞᱟᱹᱲᱦᱟᱹᱭ ᱞᱮᱱᱟ? ᱛᱟᱦᱞᱮ ᱟᱹᱫᱤᱱᱟ ᱢᱚᱥᱡᱤᱫ ᱠᱷᱚᱱ ᱚᱠᱚᱭ ᱥᱟᱱᱛᱟᱲ ᱵᱤᱨ ᱵᱟᱱᱴᱟᱭ ᱞᱟᱹᱲᱦᱟᱹᱭ ᱞᱮᱱᱟ? ᱚᱯᱥᱮᱱ ᱨᱮ ᱢᱮᱱᱟᱜ ᱟᱠᱟᱫ ᱠᱚᱣᱟ ᱫᱩᱨᱜᱟᱹ ᱴᱩᱰᱩ, ᱚᱨᱡᱩᱱ ᱥᱟᱶᱛᱟᱞᱤ, ᱡᱤᱛᱩ ᱥᱟᱶᱛᱟᱞ ᱟᱨ ᱢᱮᱱᱟᱜ ᱟᱠᱟᱫᱮᱭᱟ ᱡᱚᱝᱜᱚᱞ ᱥᱟᱶᱛᱟᱞ᱾ ᱱᱤᱭᱟᱹ ᱚᱯᱥᱮᱱ ᱠᱚ ᱢᱩᱫᱽᱨᱮ ᱟᱥᱚᱞ ᱛᱮᱞᱟ ᱫᱚ ᱦᱩᱭᱩᱜ ᱠᱟᱱᱟ ᱚᱯᱥᱮᱱ ᱚᱜ ᱨᱮᱱᱟᱜ ᱡᱤᱛᱩ ᱥᱟᱶᱛᱟᱞ᱾ ᱛᱟᱦᱞᱮ ᱟᱹᱫᱤᱱᱟ ᱢᱚᱥᱡᱤᱫ ᱠᱷᱚᱱ ᱫᱚ ᱡᱤᱛᱩ ᱥᱟᱶᱛᱟᱞᱮ ᱞᱟᱹᱲᱦᱟᱹᱭ ᱞᱮᱱᱟ᱾ 37 ᱱᱚᱢᱵᱚᱨ ᱨᱮᱱᱟᱜ ᱠᱩᱠᱞᱤ ᱨᱮ ᱢᱮᱱᱟᱜ ᱟᱠᱟᱫᱮᱭᱟ, ᱢᱮᱱᱫᱟ, ᱥᱟᱱᱛᱟᱲ ᱥᱚᱢᱟᱡᱽ ᱤᱧ ᱠᱩᱞᱤᱭᱮ ᱠᱟᱱᱟ᱾ ᱥᱟᱱᱛᱟᱲ ᱥᱚᱢᱟᱡᱽ ᱤᱧ ᱠᱩᱞᱤᱭᱮ ᱠᱟᱱᱟ, ᱱᱚᱣᱟ ᱫᱚ ᱚᱠᱚᱭᱟᱜ ᱚᱞ ᱠᱟᱱᱟ? ᱢᱮᱱᱟᱜ ᱟᱠᱟᱫᱮᱭᱟ ᱰᱚᱠᱴᱚᱨ ᱰᱚᱢᱚᱱ ᱥᱟᱦᱩ, ᱤᱱᱟᱹ ᱯᱚᱨᱮ ᱵᱟᱵᱩᱞᱟᱞ ᱢᱩᱨᱢᱩ, ᱛᱟᱨᱯᱚᱨᱮ ᱯᱚᱱᱰᱤᱛ ᱨᱚᱜᱷᱩᱱᱟᱛᱷ ᱢᱩᱨᱢᱩ, ᱰᱚᱠᱴᱚᱨ ᱫᱷᱤᱨᱮᱱᱫᱨᱚᱱᱟᱛᱷ ᱵᱟᱥᱠᱮ ᱜᱚᱢᱠᱮ᱾ ᱱᱤᱭᱟᱹ ᱚᱯᱥᱮᱱ ᱠᱚ ᱢᱩᱫᱽᱨᱮ ᱚᱠᱟᱴᱟᱝ ᱠᱟᱱᱟ ᱟᱥᱚᱞ ᱛᱮᱞᱟ? ᱥᱟᱱᱛᱟᱲ ᱥᱚᱢᱟᱡᱽ ᱤᱧ ᱠᱩᱞᱤᱭᱮ ᱠᱟᱱᱟ, ᱱᱚᱣᱟ ᱫᱚᱭ ᱚᱞ ᱟᱠᱟᱫᱟ ᱰᱚᱠᱴᱚᱨ ᱫᱷᱤᱨᱮᱱᱫᱨᱚᱱᱟᱛᱷ ᱵᱟᱥᱠᱮ ᱜᱚᱢᱠᱮ᱾ ᱛᱟᱦᱞᱮ ᱚᱯᱥᱮᱱ ᱚᱝ ᱨᱮᱱᱟᱜ ᱠᱟᱱᱟ ᱟᱥᱚᱞ ᱛᱮᱞᱟ᱾ ᱤᱱᱟᱹ ᱯᱚᱨᱮ ᱠᱩᱠᱞᱤ 38 ᱨᱮᱱᱟᱜ ᱠᱩᱠᱞᱤ ᱨᱮ ᱢᱮᱱ ᱮᱫᱟ, 42, ᱢᱮᱱ ᱮᱫᱟ, 42 की क्रांति में संताल परगना। 42 की क्रांति में संताल परगना ᱯᱚᱛᱚᱵ ᱚᱠᱚᱭᱟᱜ ᱚᱞ ᱠᱟᱱᱟ? ᱱᱚᱣᱟ ᱯᱚᱛᱚᱵ ᱫᱚ ᱚᱠᱚᱭᱟᱜ ᱚᱞ ᱠᱟᱱᱟ? ᱚᱯᱥᱮᱱ ᱨᱮ ᱢᱮᱱᱟᱜ ᱟᱠᱟᱫ ᱠᱚᱣᱟ ᱮᱢ ᱠᱮᱡᱨᱤᱣᱟᱞ, ᱤᱱᱟᱹ ᱯᱚᱨᱮ ᱩᱢᱟ ᱥᱚᱝᱠᱚᱨ, ᱡᱮ ᱥᱤ ᱡᱷᱟ ᱟᱨ ᱚᱠᱚᱭ ᱦᱚᱸ ᱵᱟᱝ᱾ ᱱᱤᱭᱟᱹ ᱚᱯᱥᱮᱱ ᱠᱚ ᱢᱩᱫᱽᱨᱮ ᱟᱥᱚᱞ ᱛᱮᱞᱟ ᱫᱚ ᱦᱩᱭᱩᱜ ᱠᱟᱱᱟ ᱚᱯᱥᱮᱱ ᱚ ᱨᱮᱱᱟᱜ, ᱢᱮᱱᱫᱟᱭ ᱮᱢ ᱠᱮᱡᱨᱤᱣᱟᱞ᱾ 42 की क्रांति में संताल परगना ᱫᱚᱭ ᱚᱞ ᱠᱟᱫᱟ ᱮᱢ ᱠᱮᱡᱨᱤᱣᱟᱞ᱾ ᱤᱱᱟᱹ ᱯᱚᱨᱮ ᱠᱩᱠᱞᱤ, ᱠᱤᱥᱠᱩ ᱯᱟᱹᱨᱤᱥ ᱠᱚᱣᱟᱜ ᱜᱟᱲ ᱧᱩᱛᱩᱢ ᱫᱚ ᱪᱮᱫ ᱠᱟᱱᱟ? ᱠᱤᱥᱠᱩ ᱯᱟᱹᱨᱤᱥ ᱠᱚᱣᱟᱜ ᱜᱟᱲ ᱧᱩᱛᱩᱢ ᱫᱚ ᱪᱮᱫ ᱠᱟᱱᱟ? ᱚᱯᱥᱮᱱ ᱨᱮ ᱢᱮᱱᱟᱜ ᱠᱚᱣᱟ ᱠᱷᱟᱭᱨᱤ ᱜᱟᱲ, ᱠᱚᱭᱰᱟ ᱜᱟᱲ, ᱵᱟᱫᱚᱞᱤ ᱜᱟᱲ ᱟᱨ ᱥᱤᱢ ᱜᱟᱲ᱾ ᱱᱤᱭᱟᱹ ᱜᱟᱲ ᱠᱚ ᱢᱩᱫᱽᱨᱮ ᱚᱠᱟᱴᱟᱝ ᱠᱟᱱ ᱛᱟᱠᱚᱣᱟ ᱠᱤᱥᱠᱩ ᱠᱚᱣᱟᱜ? ᱚᱯᱥᱮᱱ ᱚᱛ ᱨᱮᱱᱟᱜ ᱠᱟᱱᱟ ᱠᱚᱭᱰᱟ ᱜᱟᱲ᱾ ᱠᱤᱥᱠᱩ ᱯᱟᱹᱨᱤᱥ ᱦᱚᱲ ᱠᱚᱣᱟᱜ ᱫᱚ ᱠᱚᱭᱰᱟ ᱜᱟᱲ ᱠᱟᱱ ᱛᱟᱠᱚᱣᱟ᱾ ᱤᱱᱟᱹ ᱯᱚᱨᱮ ᱠᱩᱠᱞᱤ 40 ᱟᱱᱟᱜ, ᱢᱮᱱᱫᱟ ᱞᱟᱞ ᱦᱮᱢᱵᱨᱚᱢ᱾ ᱞᱟᱞ ᱦᱮᱢᱵᱨᱚᱢ ᱫᱚ ᱚᱠᱟ ᱞᱟᱲᱟᱣᱱᱟ ᱥᱟᱞᱟᱜ ᱡᱚᱯᱲᱟᱣ ᱮ ᱛᱟᱦᱮᱸ ᱠᱟᱱᱟ? ᱚᱯᱥᱮᱱ ᱨᱮ ᱢᱮᱱᱟᱜ ᱠᱚᱣᱟ ᱟᱭᱤᱱ ᱚᱢᱟᱱᱱᱚ, ᱵᱷᱟᱨᱚᱛ ᱪᱷᱟᱲᱚ, ᱛᱮᱵᱷᱟᱜᱟ ᱟᱨ ᱚᱠᱟᱴᱟᱜ ᱦᱚᱸ ᱵᱟᱝ᱾ ᱱᱤᱭᱟᱹ ᱚᱯᱥᱮᱱ ᱠᱚ ᱢᱩᱫᱽᱨᱮ ᱟᱥᱚᱞ ᱛᱮᱞᱟ ᱫᱚ ᱦᱩᱭᱩᱜᱼᱟ ᱚᱯᱥᱮᱱ ᱚᱛ ᱨᱮᱱᱟᱜ ᱵᱷᱟᱨᱚᱛ ᱪᱷᱟᱲᱚ ᱟᱱᱫᱳᱞᱚᱱ ᱨᱮ, ᱢᱮᱱᱫᱚ ᱵᱷᱟᱨᱚᱛ ᱪᱷᱟᱲᱚ ᱞᱟᱲᱟᱣᱱᱟ ᱥᱟᱞᱟᱜ ᱞᱟᱞ ᱦᱮᱢᱵᱨᱚᱢ ᱫᱚ ᱡᱚᱯᱲᱟᱣ ᱮ ᱛᱟᱦᱮᱸ ᱠᱟᱱᱟ᱾